ᱠᱟᱫᱤᱧᱟᱭ᱾ ᱱᱚᱰᱮ ᱜᱮ ᱞᱟᱹᱭ ᱠᱟᱫ ᱢᱮᱭᱟ? ᱦᱳᱭ, ᱛᱚ? ᱱᱚᱰᱮ ᱜᱮ᱾ ᱮᱱᱟ ᱟᱫᱚ ᱞᱚᱜᱚᱱ ᱧᱚᱜ ᱦᱤᱡᱩᱜ ᱵᱟᱢ ᱞᱟᱹᱭᱟᱫ ᱫᱮᱭᱟ? ᱦᱚᱸ, ᱞᱚᱜᱚᱱ ᱜᱮᱛᱚᱧ ᱞᱟᱹᱭ ᱠᱟᱫ ᱫᱮᱭᱟ ᱦᱤᱡᱩᱜ ᱢᱟ᱾ ᱚ, ᱴᱷᱤᱠ ᱜᱮᱭᱟ ᱛᱚᱵᱮ, ᱢᱟ ᱛᱤᱨᱮ ᱦᱤᱡᱩᱜ ᱠᱟᱱᱟᱭ᱾ ᱮ ᱛᱮᱭᱟ ᱢᱟᱭᱟ, ᱭᱟ ᱱᱩᱭ ᱨᱩᱭᱠᱟᱹ ᱫᱚᱭ ᱪᱤᱠᱟᱹ ᱟᱠᱟᱱᱟ? ᱜᱚᱴᱟ ᱞᱟᱴᱟᱭᱟ ᱮᱠᱟᱰᱟ ᱟᱹᱪᱩᱨᱚᱜ ᱠᱟᱱ ᱫᱚ᱾ ᱥᱮᱭᱟ ᱵᱟᱛᱚ ᱠᱚ ᱪᱷᱟᱴᱟᱣ ᱠᱮᱫᱮᱭᱟ᱾ ᱵᱟᱝᱟ, ᱱᱩᱭ ᱢᱟᱛᱚ ᱚᱱᱟ ᱵᱟᱛᱚ ᱨᱩᱣᱟᱹ ᱠᱚᱢᱟ ᱵᱟᱹᱱᱩᱜ ᱛᱟᱭᱟ᱾ ᱮ, ᱥᱟᱹᱨᱤᱜᱮ ᱞᱟᱴᱟ ᱨᱮᱫᱚ ᱪᱮᱫ ᱮ ᱪᱤᱠᱟᱹᱭᱮᱫᱼᱟ? ᱳᱦᱳ, ᱩᱫ ᱭᱟ ᱪᱮᱫ ᱪᱚᱭ ᱯᱟᱸᱡᱟᱭᱮᱫᱼᱟ᱾ ᱦᱟᱯᱮ ᱥᱟᱞᱟ, ᱤᱧ ᱦᱚᱸ ᱪᱟᱞᱟᱣ ᱠᱟᱛᱮ ᱩᱫ ᱦᱟᱞᱟᱝ ᱤᱧ ᱢᱮᱥᱟᱜᱼᱟ᱾ ᱡᱟᱦᱟᱸ ᱜᱮ ᱵᱟᱨᱭᱟ ᱜᱟᱱᱤᱧ ᱦᱟᱞᱟᱝ ᱡᱚᱝᱟᱜᱼᱟ᱾ ᱦᱟᱯᱮ ᱭᱟ, ᱞᱚᱜᱚᱱ ᱧᱚᱜ ᱤᱧ ᱪᱟᱞᱟᱣ ᱞᱮᱱ ᱜᱮ, ᱟᱨ ᱵᱟᱝᱠᱷᱟᱱ ᱮᱠᱞᱟ ᱛᱮᱜᱮ ᱦᱟᱞᱟᱝ ᱪᱟᱵᱟᱭᱟ ᱱᱟᱜ᱾ ᱦᱮᱛᱤᱭᱟ ᱨᱩᱭᱠᱟᱹ, ᱭᱟ ᱩᱫ ᱢᱟ ᱵᱟᱹᱱᱩᱜ, ᱟᱢ ᱫᱚ ᱟᱫᱚ ᱪᱮᱫ ᱮᱢ ᱦᱟᱞᱟᱝᱮᱜᱼᱟ? ᱦᱮᱛᱤᱭᱟ, ᱦᱮᱛᱤᱭᱟ ᱪᱩᱨᱠᱟᱹ, ᱟᱢ ᱫᱚ ᱚᱠᱚᱭ ᱞᱟᱹᱭᱟᱢ ᱠᱟᱱᱟ ᱡᱮ ᱤᱧ ᱫᱚ ᱩᱫ ᱤᱧ ᱦᱟᱞᱟᱝᱮᱜᱼᱟ ᱢᱮᱱᱛᱮ? ᱛᱟ ᱢᱟᱱᱮ ᱟᱢ ᱫᱚ ᱩᱫ ᱫᱚ ᱵᱟᱢ ᱦᱟᱞᱟᱝᱮᱜᱼᱟ? ᱭᱟ, ᱵᱟᱝᱟ᱾ ᱟᱫᱚ ᱪᱮᱫ ᱮᱢ ᱪᱤᱠᱟᱹᱭᱮᱜᱼᱟ ᱱᱚᱣᱟ ᱞᱟᱴᱟ ᱨᱮᱫᱚᱢ ᱠᱟᱰᱟ ᱵᱟᱲᱟᱜ ᱠᱟᱱᱟ? ᱪᱮᱫ ᱤᱧ ᱪᱤᱠᱟᱹᱭᱟ, ᱞᱟᱴᱟ ᱨᱮ ᱪᱤᱠᱟᱹᱧ ᱠᱟᱰᱟ ᱵᱟᱲᱟᱜ ᱠᱟᱱᱟ ᱵᱟ? ᱦᱳᱭ᱾ ᱠᱟᱛᱷᱟ ᱪᱮᱫ ᱪᱤᱠᱟᱹᱭᱮᱱᱟ ᱢᱟᱥᱮ? ᱦᱮᱸ᱾ ᱭᱟ, ᱦᱮᱱᱟ ᱚᱠᱟᱨᱤᱧ ᱤᱡ ᱦᱚᱴᱚ ᱠᱟᱜᱼᱟ, ᱚᱱᱟ ᱤᱡ ᱤᱧ ᱯᱟᱱᱛᱮᱭᱮᱫ ᱛᱤᱧᱟ᱾ ᱮᱛᱤᱭᱟ ᱢᱟᱭᱟ, ᱱᱩᱭ ᱨᱩᱭᱠᱟᱹ ᱫᱚ ᱚᱠᱟ ᱞᱮᱠᱟᱱ ᱦᱚᱲ? ᱥᱟᱞᱟ ᱤᱡ ᱠᱮᱜᱼᱟ, ᱟᱨᱦᱚᱸ ᱚᱱᱟ ᱤᱡ ᱜᱮ ᱯᱟᱸᱡᱟ ᱨᱩᱣᱟᱹᱲᱮᱫ ᱛᱟᱭᱟ᱾ ᱱᱩᱭ ᱫᱚ ᱪᱮᱫ ᱚᱱᱟ ᱤᱡ ᱫᱷᱩᱲᱟᱹᱭ ᱡᱚᱢ ᱨᱩᱣᱟᱹᱲ ᱞᱟᱹᱜᱤᱫ ᱥᱮᱭᱟ? ᱦᱟᱯᱮᱧ ᱠᱩᱞᱤ ᱞᱮᱜᱮ ᱪᱮᱫ ᱠᱷᱟᱹᱛᱤᱨᱮ ᱯᱟᱸᱡᱟᱭᱮᱜᱼᱟ᱾ ᱦᱮᱛᱤᱭᱟ ᱨᱩᱭᱠᱟᱹ, ᱟᱢ ᱡᱮ ᱤᱡ ᱮᱢ ᱯᱟᱸᱡᱟᱭᱮᱫ ᱫᱚ, ᱱᱚᱣᱟ ᱫᱚ ᱚᱲᱟᱜ ᱤᱫᱤ ᱠᱟᱛᱮ ᱩᱛᱩ ᱠᱟᱛᱮᱢ ᱡᱚᱢ ᱞᱟᱹᱜᱤᱫ ᱥᱮ? ᱩᱛᱩ ᱠᱟᱛᱮᱧ ᱡᱚᱢᱟ᱾ ᱦᱮᱛᱤᱭᱟ ᱡᱟᱞ ᱪᱟᱴᱟ, ᱞᱟᱹᱭ ᱫᱚ ᱢᱤᱫᱴᱤᱡ ᱱᱟᱥᱮᱱᱟᱜ ᱞᱟᱡᱟᱣ ᱵᱟᱝ ᱵᱩᱡᱷᱟᱹᱣᱮᱜᱼᱟ? ᱚᱠᱚᱭ ᱫᱚ ᱦᱟᱸᱜ ᱤᱡ ᱫᱚ ᱩᱛᱩ ᱠᱟᱛᱮ ᱫᱩᱥᱨᱟᱹᱭ ᱡᱚᱢᱟ? ᱥᱟᱞᱟ ᱟᱡ ᱮ ᱯᱟᱸᱡᱟᱭ, ᱟᱨᱦᱚᱸ ᱤᱧ ᱜᱮ ᱠᱩᱞᱤ ᱨᱩᱣᱟᱹᱲᱤᱧᱟ, ᱚᱠᱚᱭ ᱩᱛᱩ ᱠᱟᱛᱮ ᱫᱚ ᱡᱚᱢᱟ? ᱭᱟ, ᱟᱢ ᱜᱮ ᱯᱟᱸᱡᱟᱭ ᱠᱷᱟᱹᱛᱤᱨᱤᱧ ᱞᱟᱹᱭᱮᱫ, ᱟᱫᱚ ᱛᱚᱵᱮ ᱤᱧ ᱫᱚᱢ ᱪᱤᱠᱟᱹᱭ ᱞᱟᱹᱜᱤᱫ? ᱪᱤᱠᱟᱹᱭ ᱞᱟᱹᱜᱤᱫ ᱤᱧ ᱵᱟ? ᱦᱳᱭ᱾ ᱟᱫᱚ ᱚᱱᱟ ᱥᱤᱫᱷᱟᱹ ᱥᱤᱫᱷᱟᱹ ᱵᱟᱢ ᱠᱩᱞᱤᱧ ᱠᱟᱱᱟ ᱡᱮ ᱪᱮᱫ ᱠᱷᱟᱹᱛᱤᱨ ᱚᱱᱟ ᱤᱡ ᱫᱚᱢ ᱯᱟᱱᱛᱮᱭᱮᱜᱼᱟ? ᱚᱱᱟ ᱫᱚ ᱵᱟᱢ ᱠᱩᱞᱤᱧ ᱠᱟᱱᱟ, ᱦᱟᱱᱟ ᱡᱚᱢᱟᱢ ᱪᱤᱠᱟᱹᱭᱟᱢ? ᱭᱟ, ᱦᱳᱭ ᱛᱚᱵᱮ ᱞᱟᱹᱭᱟᱹᱧ ᱢᱮ, ᱪᱮᱫ ᱠᱷᱟᱹᱛᱤᱨ ᱤᱡ ᱛᱟᱢ ᱫᱚᱢ ᱯᱟᱸᱡᱟᱭᱮᱜᱼᱟ? ᱥᱮ ᱥᱚᱱᱟ ᱜᱮᱢ ᱤᱡ ᱠᱮᱜᱼᱟ? ᱥᱚᱱᱟ ᱜᱤᱧ ᱤᱡ ᱠᱮᱜᱼᱟ, ᱥᱚᱱᱟ ᱤᱡ ᱠᱟᱛᱷᱟ ᱫᱚ ᱵᱟᱝᱟ᱾ ᱠᱟᱛᱷᱟ ᱪᱮᱫ ᱪᱤᱠᱟᱹ ᱠᱟᱱᱟ ᱢᱟᱥᱮ? ᱦᱳᱭ᱾ ᱦᱚᱸ᱾ ᱥᱮᱛᱟᱜ ᱤᱧ ᱵᱮᱨᱮᱫ ᱮᱱᱟ᱾ ᱦᱚᱸ᱾ ᱤᱱᱟᱹ ᱯᱚᱨᱮ ᱱᱚᱛᱮᱧ ᱦᱮᱡ ᱮᱱᱟ᱾ ᱦᱚᱸ᱾ ᱤᱱᱟᱹ ᱯᱚᱨᱮ ᱴᱟᱺᱰᱤ ᱠᱮᱜ ᱟᱹᱧ᱾ ᱦᱚᱸ᱾ ᱤᱱᱟᱹ ᱯᱚᱨᱮ ᱚᱲᱟᱜ ᱤᱧ ᱨᱩᱣᱟᱹᱲ ᱮᱱᱟ᱾ ᱦᱚᱸ᱾ ᱤᱱᱟᱹ ᱯᱚᱨᱮ, ᱟᱢ ᱥᱟᱞᱟ ᱫᱚ ᱡᱷᱚᱛᱚᱱᱟᱜ ᱞᱟᱹᱭᱟᱹᱧ ᱢᱮ, ᱡᱷᱚᱛᱚᱱᱟᱜ ᱞᱟᱹᱭᱟᱹᱧ ᱢᱮ᱾ ᱜᱟᱢᱪᱷᱟᱢ ᱟᱹᱜᱩ ᱠᱮᱭᱟ, ᱫᱟᱹᱛᱟᱹᱱᱮᱱᱟᱢ, ᱦᱟᱛᱟᱨ ᱨᱮᱱᱟᱢ ᱤᱡ ᱠᱮᱭᱟᱢ᱾ ᱭᱟ, ᱪᱮᱫ ᱠᱷᱟᱹᱛᱤᱨ ᱤᱡ ᱮ ᱯᱟᱸᱡᱟᱭᱮᱜᱼᱟ, ᱚᱱᱟ ᱞᱟᱹᱭᱟᱹᱧ ᱢᱮ᱾ ᱦᱳᱭ, ᱦᱳᱭ, ᱭᱮᱥ, ᱚᱸᱰᱮ ᱠᱟᱛᱷᱟ ᱜᱮ ᱟᱹᱣᱨᱤ ᱥᱮᱴᱮᱨᱚᱜ ᱫᱚ, ᱚᱸᱰᱮ ᱟᱹᱣᱨᱤ ᱥᱮᱴᱮᱨᱚᱜ ᱠᱷᱚᱱ ᱜᱮ ᱚᱱᱟᱢ ᱟᱸᱡᱚᱢ ᱥᱟᱱᱟᱭᱮᱫ ᱢᱮᱭᱟ ᱥᱮ? ᱤᱧ ᱱᱤᱛᱚᱜ ᱤᱧ ᱞᱟᱹᱭᱟᱢ ᱠᱟᱱᱟ, ᱢᱟᱱᱮ ᱪᱮᱫ ᱠᱷᱟᱹᱛᱤᱨ ᱤᱡ ᱫᱚᱧ ᱯᱟᱱᱛᱮᱭᱟ ᱢᱟᱥᱮ? ᱦᱚᱸ᱾ ᱴᱟᱺᱰᱤ ᱧᱩ ᱡᱚᱠᱷᱟ ᱚᱱᱟ 500 ᱴᱟᱠᱟ ᱯᱩᱭᱥᱟᱹᱧ ᱧᱩᱨ ᱦᱚᱴᱚ ᱠᱟᱜᱼᱟ᱾ ᱳ ᱦᱚ᱾ ᱚᱱᱟ ᱠᱷᱟᱹᱛᱤᱨ ᱚᱱᱟ ᱚᱠᱟᱨᱤᱧ ᱤᱡ ᱠᱟᱜᱼᱟ, ᱟᱫᱚ ᱚᱱᱟᱜᱮ ᱵᱟᱹᱧ ᱴᱷᱤᱠᱟᱹ ᱫᱟᱲᱮᱭᱟᱜ ᱠᱟᱱᱟ ᱥᱮ, ᱟᱫᱚ ᱚᱸᱰᱮ ᱜᱮ ᱪᱮᱫ ᱪᱚ ᱧᱩᱨ ᱵᱟᱹᱲᱤᱡ ᱟᱠᱟᱱᱟ, ᱚᱱᱟ ᱛᱮᱜᱮ ᱜᱩᱲ ᱜᱩᱲ ᱯᱟᱱᱛᱮᱧ ᱪᱷᱩᱴᱟᱹᱣ ᱠᱟᱱᱟ, ᱵᱟᱲᱟᱭ ᱠᱮᱜᱼᱟᱢ? 500 ᱴᱟᱠᱟ ᱵᱟ? ᱦᱳᱭ ᱭᱟ, ᱤᱧ ᱵᱟᱵᱟ ᱥᱟᱨᱚ ᱠᱤᱨᱤᱧ ᱞᱟᱹᱜᱤᱫ ᱯᱩᱭᱥᱟᱹ ᱮᱢᱟᱫᱤᱧ ᱛᱟᱦᱮᱸᱫ᱾ ᱦᱚᱸ᱾ ᱟᱫᱚ ᱚᱱᱟᱜᱮ, ᱟᱫᱚ ᱚᱱᱟ ᱯᱩᱭᱥᱟᱹ ᱢᱟ ᱱᱚᱰᱮᱧ ᱟᱫ ᱟᱠᱟᱫ᱾ ᱚᱱᱟᱜᱮ ᱜᱩᱲ ᱜᱩᱲᱤᱧ ᱯᱟᱱᱛᱮᱭᱟ, ᱚᱠᱟ ᱴᱷᱮᱱ ᱤᱧ ᱧᱩᱨ ᱟᱠᱟᱫ, ᱚᱠᱟ ᱴᱷᱮᱱ ᱵᱟᱝᱟ, ᱚᱠᱟ ᱴᱷᱮᱱ ᱤᱧ ᱤᱡ ᱟᱠᱟᱫ, ᱚᱱᱟ ᱦᱚᱸ ᱵᱟᱹᱧ ᱧᱟᱢᱮᱜᱼᱟ᱾ ᱚᱱᱟ ᱦᱚᱸ ᱵᱟᱢ ᱧᱟᱢᱮᱜᱼᱟ ᱵᱟ? ᱦᱮᱸ᱾ ᱪᱮᱫ ᱤᱧ ᱞᱟᱹᱭᱟ ᱢᱟᱥᱮ? ᱦᱚᱸ᱾ ᱭᱟ, ᱮᱠᱞᱟ ᱛᱮᱢᱟ ᱵᱟᱹᱧ ᱯᱟᱸᱡᱟ ᱧᱟᱢ ᱫᱟᱲᱮᱭᱟᱜ ᱠᱟᱱᱟ᱾ ᱪᱚᱥᱮ ᱠᱟᱹᱴᱤᱡ ᱯᱟᱱᱛᱮ ᱜᱚᱲᱚᱣᱟᱹᱧ ᱢᱮ᱾ ᱯᱟᱸᱡᱟᱧ ᱜᱚᱲᱚᱣᱟᱢᱟ? ᱦᱳᱭ᱾ ᱵᱟᱝᱟ, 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 ᱵᱟᱝᱟ᱾ ᱥᱟᱞᱟ, ᱯᱩᱭᱥᱟᱹ ᱯᱟᱸᱡᱟᱧ ᱜᱚᱲᱚᱣᱟᱢᱟ᱾ ᱡᱩᱫᱤ ᱧᱟᱢᱟᱢᱟ ᱢᱮᱱᱠᱷᱟᱱ ᱫᱚ, ᱯᱟᱹᱴᱤ ᱡᱩᱫᱤᱢ ᱮᱢᱟᱹᱧ ᱠᱷᱟᱱ ᱫᱚᱧ ᱜᱚᱲᱚᱣᱟᱢᱟ, ᱟᱨ ᱵᱟᱠᱷᱟᱱ ᱵᱟᱹᱧ ᱜᱚᱲᱚᱣᱟᱢᱟ᱾ ᱟᱢ ᱢᱟ ᱟᱹᱰᱤ ᱢᱩᱥᱠᱤᱞ ᱦᱚᱲ ᱫᱚᱭᱟ, ᱯᱟᱹᱴᱤᱢ ᱠᱷᱚᱡᱚᱜ ᱠᱟᱱᱟ ᱵᱟ? ᱭᱟ, ᱴᱷᱤᱠ ᱜᱮᱭᱟ, ᱠᱟᱛᱷᱟ ᱪᱮᱫ ᱪᱤᱠᱟᱹ ᱠᱟᱱᱟ ᱢᱟᱥᱮ? ᱦᱚᱸ᱾ ᱤᱧ ᱵᱟ ᱫᱚ ᱞᱟᱹᱭ ᱠᱟᱫᱤᱧᱟ 300 ᱴᱟᱠᱟ ᱨᱮᱱᱟᱜ ᱥᱟᱨᱚ ᱟᱹᱜᱩ᱾ 300 ᱴᱟᱠᱟ ᱨᱮᱱᱟᱜ ᱥᱟᱨᱚ ᱵᱟ? ᱟᱫᱚ 200 ᱴᱟᱠᱟ ᱱᱟᱦᱟᱜ ᱡᱟᱹᱥᱛᱤᱜ ᱠᱟᱱᱟ᱾ ᱦᱚᱸ᱾ ᱚᱱᱟᱛᱮ ᱡᱚᱠᱷᱚᱱ ᱟᱢᱮᱢ ᱞᱟᱹᱭᱮᱜᱼᱟ ᱡᱮ ᱯᱟᱹᱴᱤ ᱠᱟᱹᱴᱤᱡ ᱤᱧ ᱮᱢᱟᱢᱟ, ᱚᱱᱟᱛᱮ ᱱᱟᱦᱟᱜ ᱧᱩ ᱜᱚᱫ ᱠᱟᱜ ᱢᱮ᱾ ᱚᱱᱟᱛᱮ ᱧᱩ ᱜᱚᱫ ᱠᱟᱜ ᱢᱮ᱾ ᱴᱷᱤᱠ ᱜᱮᱭᱟ ᱛᱚᱵᱮ ᱫᱚ, ᱟᱢ ᱡᱚᱠᱷᱚᱱᱮᱢ ᱞᱟᱹᱭᱟ ᱯᱟᱹᱴᱤᱢ ᱮᱢᱚᱜᱼᱟ, ᱦᱚᱸ᱾ ᱴᱷᱤᱠ ᱜᱮᱭᱟ, ᱫᱮ, ᱜᱩᱰ ᱜᱩᱰ ᱞᱟᱝ ᱯᱟᱸᱡᱟᱭ ᱞᱮᱜᱮ᱾ ᱦᱳᱭ, ᱯᱟᱸᱡᱟᱭ ᱞᱮᱜᱮ ᱞᱟᱝ, ᱫᱮ᱾ ᱮᱛᱤᱭᱟ ᱢᱟ, ᱚᱠᱟᱨᱮ ᱧᱩᱨ ᱟᱫ ᱠᱮ ᱥᱟᱞᱟ, ᱜᱚᱴᱟ ᱞᱟᱴᱟᱧ ᱵᱚᱞᱚᱭᱮᱱᱟ, ᱧᱟᱢ ᱜᱮᱭᱟ ᱵᱟᱹᱧ ᱧᱟᱢᱮᱫ ᱫᱚ᱾ ᱮᱱᱟᱝ ᱠᱷᱚᱱ ᱠᱟᱰᱟ ᱠᱟᱰᱟ ᱛᱮ ᱜᱚᱱᱴᱷᱮ ᱠᱚ ᱦᱟᱹᱥᱩ ᱪᱟᱵᱟ ᱠᱮᱫᱤᱧᱟ᱾ ᱱᱩᱭ ᱦᱚᱸ ᱚᱠᱟᱨᱮ ᱟᱫ ᱟᱠᱟᱫ ᱟᱡ ᱦᱚᱸ ᱵᱟᱭ ᱵᱟᱰᱟᱭᱟ᱾ ᱦᱟᱯᱮ, ᱯᱟᱸᱡᱟ ᱦᱩᱭᱩᱜ ᱜᱮᱭᱟ᱾ ᱛᱮᱦᱮᱧ ᱧᱩ ᱦᱩᱭᱩᱜ ᱜᱮᱭᱟ, ᱢᱟᱱᱮ ᱧᱩ ᱦᱩᱭᱩᱜ ᱜᱮᱭᱟ, ᱟᱨ ᱵᱟᱝᱠᱷᱟᱱ ᱵᱟᱝ ᱜᱟᱱᱚᱜᱼᱟ᱾ ᱳ, ᱱᱤᱛᱚᱜ ᱫᱚ ᱥᱟᱞᱟᱧ ᱯᱟᱲᱟᱣ ᱟᱠᱟᱜᱼᱟ᱾ ᱱᱤᱭᱟᱹ ᱯᱚᱨᱮ ᱫᱚ ᱟᱹᱰᱤ ᱠᱚᱰᱨᱟᱭᱟ ᱯᱟᱨᱴᱤ ᱦᱩᱭᱩᱜ ᱫᱚ ᱱᱟ, ᱵᱟᱵᱟᱨᱮ, ᱵᱟᱵᱟᱨᱮ᱾ ᱦᱟᱯᱮ ᱟᱫᱚ ᱨᱩᱭᱠᱟᱹᱧ ᱤᱫᱤᱭᱟᱭ ᱜᱮ᱾ ᱮ ᱨᱩᱭᱠᱟᱹ, ᱮᱭ, ᱭᱟ ᱢᱚᱠᱟᱭᱮᱱᱟ, ᱧᱟᱢ ᱟᱠᱟᱫ ᱟᱹᱧ ᱭᱟ, ᱧᱟᱢ ᱟᱠᱟᱫ ᱟᱹᱧ᱾ ᱮᱭ, ᱮᱭ᱾ ᱭᱟ ᱚᱠᱟᱭᱮᱱᱟᱭ ᱱᱩᱭ ᱫᱚ, ᱚᱠᱟ ᱞᱟᱴᱟᱭ ᱵᱚᱞᱚᱭᱮᱱᱟ? ᱚᱦᱚ, ᱦᱟᱱᱮ ᱦᱟᱱᱛᱮ ᱨᱮ ᱨᱟᱛ ᱵᱟᱫᱚᱜ ᱠᱟᱱᱟ, ᱚᱱᱛᱮ ᱨᱮᱜᱮ ᱢᱮᱱᱟᱭ ᱪᱮᱫ ᱪᱚ ᱨᱩᱭᱠᱟᱹ ᱫᱚ᱾ ᱮ ᱨᱩᱭᱠᱟᱹ᱾ ᱪᱮᱫ ᱧᱟᱢ ᱠᱮᱜᱼᱟᱢ? ᱤᱭᱟᱹ, ᱦᱳᱭ, ᱧᱟᱢ ᱟᱠᱟᱫ ᱟᱹᱧ᱾ ᱡᱟᱹᱦᱩ, ᱡᱟᱹᱦᱩ, ᱡᱟᱹᱦᱩ᱾ ᱤᱭᱟᱹ, ᱱᱤᱛ ᱧᱟᱢ ᱟᱠᱟᱱᱟ, ᱴᱮᱱᱥᱚᱱ ᱟᱞᱚᱢ ᱦᱟᱛᱟᱣ ᱵᱟᱲᱟᱭᱟ᱾ ᱡᱟᱹᱦᱩ, ᱡᱩᱫᱤ ᱧᱟᱢ ᱟᱠᱟᱱᱟ ᱠᱷᱟᱱ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱢ ᱮᱠᱞᱟ ᱫᱚ ᱵᱟᱝ, ᱤᱧ ᱦᱚᱸ ᱨᱟᱹᱥᱠᱟᱹ ᱜᱤᱧ ᱵᱩᱡᱷᱟᱹᱣᱮᱫᱼᱟ, ᱪᱮᱫᱟᱜ ᱥᱮ ᱱᱤᱛ ᱫᱚ ᱧᱟᱢᱮᱱ ᱛᱤᱧᱟ᱾ ᱱᱩᱭ ᱥᱟᱞᱟ ᱫᱚ ᱯᱩᱭᱥᱟᱹ ᱧᱟᱢᱮᱱ ᱨᱮᱦᱚᱸ ᱟᱨᱦᱚᱸ ᱪᱮᱫ ᱪᱚᱭ ᱠᱚᱭᱚᱜ ᱵᱟᱲᱟᱭ᱾ ᱮ ᱨᱩᱭᱠᱟᱹ, ᱭᱟ, ᱪᱮᱫ ᱮ ᱯᱟᱸᱡᱟᱭᱮᱫᱼᱟ? ᱯᱩᱭᱥᱟᱹ ᱧᱟᱢᱮᱱ ᱫᱚ ᱪᱚᱞᱚ ᱞᱟᱝ᱾ ᱭᱟ, ᱪᱮᱫ ᱤᱧ ᱯᱟᱸᱡᱟᱭᱮᱫᱼᱟ ᱵᱟ? ᱦᱚᱸ? ᱭᱟ, ᱱᱚᱰᱮ ᱚᱠᱟᱨᱮ ᱤᱡ ᱥᱚᱜ ᱠᱟᱱᱟ, ᱚᱱᱟᱜᱤᱧ ᱧᱮᱞᱮᱫᱼᱟ, ᱚᱠᱟᱨᱮ ᱞᱮᱵᱮᱫ ᱠᱮᱜᱼᱟ ᱞᱟᱝ ᱥᱮ ᱪᱤᱠᱟᱹ ᱠᱮᱜᱼᱟ ᱞᱟᱝ? ᱞᱮᱵᱮᱫ ᱠᱮᱜᱼᱟ ᱞᱟᱝ? ᱭᱟ, ᱦᱮᱸ ᱪᱚ, ᱟᱢ ᱜᱮ ᱯᱟᱞᱮᱢ ᱞᱮᱵᱮᱫ ᱠᱟᱜ᱾ ᱪᱷᱤ, ᱪᱷᱤ, ᱪᱷᱤ᱾ ᱚᱠᱟ ᱴᱷᱮᱱ ᱥᱚᱜ ᱠᱟᱱᱟ ᱭᱟ? ᱤᱥ, ᱮ ᱨᱩᱭᱠᱟᱹ᱾ ᱦᱮᱸ᱾ ᱭᱟ, ᱥᱚ ᱫᱚ ᱮᱴᱟᱜ ᱨᱮᱫᱚ ᱵᱟᱝ ᱥᱚ ᱠᱟᱱᱟ ᱭᱟ᱾ ᱟᱫᱚ? ᱟᱢ ᱜᱮ ᱛᱤ ᱛᱮᱢ ᱡᱮᱨᱮᱲ ᱟᱠᱟᱜᱼᱟ᱾ ᱪᱤ, ᱪᱤ᱾ ᱭᱟ, ᱟᱫᱚ ᱵᱟᱢ ᱧᱮᱞᱟ ᱥᱮ ᱪᱤ? ᱚᱱᱟ ᱛᱤ ᱠᱚᱛᱮᱢ ᱡᱮᱨᱮᱲ ᱤᱫᱤᱭᱮᱜᱼᱟ ᱤᱡ ᱠᱚ᱾ ᱪᱮᱫ ᱠᱚᱪᱚ ᱥᱟᱲᱟᱢ ᱡᱚᱢ ᱞᱮᱜᱼᱟ, ᱟᱹᱰᱤ ᱰᱷᱮᱱᱟᱭᱟ ᱥᱚ ᱠᱟᱱ ᱛᱟᱢ ᱫᱚ, ᱪᱷᱤ᱾ ᱭᱟ, ᱤᱧ ᱫᱚ ᱤᱧ ᱛᱮᱫᱚ ᱵᱟᱹᱧ ᱡᱮᱨᱮᱲ ᱟᱠᱟᱫ ᱚᱱᱟ ᱤᱡ ᱫᱚ᱾ ᱟᱫᱚ? ᱭᱟ, ᱟᱢ ᱜᱮ ᱥᱟᱵ ᱠᱟᱛᱮᱢ ᱡᱮᱨᱮᱲ ᱠᱟᱣᱫᱤᱧᱟ᱾ ᱤᱧ ᱜᱮ? ᱦᱳᱭ ᱯᱟᱨᱟ᱾ ᱪᱮᱫ? ᱚᱠᱟᱨᱮ ᱤᱧ ᱫᱚᱧ ᱥᱟᱵ ᱠᱮᱭᱟ? ᱭᱟ, ᱱᱚᱜᱼᱚᱭ ᱤᱡ ᱠᱚᱫᱚ ᱵᱟᱝᱟ, ᱱᱚᱣᱟ ᱢᱟ ᱯᱩᱭᱥᱟᱹᱧ ᱥᱟᱵ ᱟᱠᱟᱫ, ᱱᱚᱜᱼᱚᱭ᱾ ᱯᱩᱭᱥᱟᱹᱢ ᱥᱟᱵ ᱟᱠᱟᱫ᱾ ᱭᱟ, ᱱᱟᱣᱟ ᱛᱮ ᱧᱮᱞᱚᱜ ᱢᱮᱥᱮ᱾ ᱮᱛᱮᱭᱟ, ᱟᱫᱚ ᱛᱤᱨᱮ ᱱᱚᱣᱟ ᱫᱚ ᱱᱚᱝᱠᱟ ᱟᱠᱟᱜᱼᱟ? ᱪᱤ, ᱪᱤ᱾ ᱚᱠᱚᱭᱟᱜ ᱤᱡ ᱭᱟ ᱱᱚᱣᱟ ᱫᱚ? ᱟᱹᱰᱤ ᱰᱷᱟᱨᱤᱭᱟ ᱥᱚ ᱠᱟᱱ ᱛᱟᱭ ᱫᱚ᱾ ᱪᱤ, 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 ᱪᱤ᱾ ᱥᱟᱞᱟ ᱱᱚᱣᱟ ᱤᱡ ᱤᱧ ᱦᱟᱛᱣᱟ ᱡᱚᱝ ᱠᱟᱱᱟ, ᱮᱱᱨᱮᱦᱚᱸ ᱭᱟ ᱵᱟᱹᱧ ᱵᱟᱲᱟᱭᱟ ᱫᱚ᱾ ᱢᱤᱫ ᱛᱤ ᱢᱟ ᱚᱱᱟ ᱤᱧ ᱛᱷᱟᱠᱟᱞ ᱛᱷᱟᱠ ᱠᱟᱱᱟ᱾ ᱛᱷᱟᱠᱟᱞ ᱛᱷᱟᱠ ᱠᱟᱱᱟ᱾ ᱥᱟᱞᱟ ᱟᱢ ᱢᱟ ᱛᱷᱟᱠᱟᱞ ᱛᱷᱟᱠ ᱟᱱᱟᱢ, ᱛᱷᱟᱠᱟᱞ ᱛᱷᱟᱠ ᱟᱱᱟᱢ᱾ ᱚᱱᱟ ᱥᱟᱞᱟᱜ ᱛᱮ ᱤᱧ ᱦᱚᱸᱢ ᱡᱮᱨᱮᱲ ᱛᱟᱨᱟ ᱟᱹᱫᱤᱧ ᱛᱮ᱾ ᱪᱤ᱾ ᱟᱪᱪᱷᱟ, ᱴᱷᱤᱠ ᱜᱮᱭᱟ᱾ ᱮᱭ, ᱫᱮᱞᱟ ᱦᱤᱡᱩᱜ ᱢᱮᱭᱟ᱾ ᱥᱟᱞᱟ ᱱᱚᱣᱟ ᱫᱚ ᱡᱚᱫ ᱠᱟᱛᱮ ᱨᱮᱦᱚᱸ ᱚᱱᱟ ᱥᱚ ᱢᱟᱭᱟ ᱵᱟᱝ ᱪᱟᱵᱟᱜ ᱠᱟᱱ ᱜᱮᱫᱚ᱾ ᱚᱱᱟᱛᱤᱧ ᱞᱟᱹᱭᱟ, ᱠᱟᱹᱴᱤᱡ ᱟᱹᱨᱩᱵ ᱧᱚᱜᱚᱜ ᱟᱞᱟᱝ ᱭᱟ, ᱵᱟᱠᱷᱟᱱ ᱫᱚ ᱵᱟᱝ ᱜᱟᱱᱚᱜᱼᱟ᱾ ᱟᱹᱨᱩᱵ ᱧᱚᱜᱚᱜ ᱟᱞᱟᱝ᱾ ᱟᱢ ᱜᱮ ᱥᱟᱞᱟ ᱜᱚᱴᱟ ᱛᱤᱢ ᱡᱮᱨᱮᱲᱟ ᱫᱤᱧ ᱫᱚ ᱦᱟᱱᱮ᱾ ᱟᱞᱚᱢ ᱡᱚᱫᱟ, ᱟᱞᱚᱢ ᱡᱚᱫᱟ, ᱪᱚᱞᱚ ᱟᱹᱨᱩᱵ ᱞᱮᱱ ᱜᱮ, ᱪᱚᱞᱚ᱾ No, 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 no. ᱦᱮᱛᱮ ᱭᱟ ᱨᱩᱭᱠᱟᱹ᱾ ᱟᱬᱜᱚᱱ ᱛᱟᱞᱟᱝ ᱢᱮ, ᱟᱬᱜᱚᱱ ᱛᱟᱞᱟᱝ ᱢᱮ᱾ ᱟᱬᱜᱚᱱᱟᱹᱧ? ᱦᱳᱭ᱾ ᱟᱨᱦᱚᱸ ᱴᱟᱺᱰᱤ ᱡᱚᱝ ᱮᱢ ᱪᱟᱞᱟᱜᱼᱟ ᱥᱮ ᱫᱷᱩᱲᱟᱹ? ᱭᱟ, ᱴᱟᱺᱰᱤ ᱡᱚᱝ ᱫᱚ ᱵᱟᱝᱟ᱾ ᱟᱫᱚ? ᱭᱟ, ᱟᱫᱚ ᱠᱟᱱᱟᱢ᱾ ᱠᱟᱛᱷᱟ ᱪᱮᱫ ᱪᱤᱠᱟᱹᱭᱮᱱᱟ ᱢᱟᱥᱮ ᱦᱳᱭ? ᱦᱚᱸ᱾ ᱭᱟ, ᱢᱟᱞ ᱴᱷᱮᱱ ᱠᱟᱹᱴᱤᱡ ᱧᱮᱯᱮᱞ ᱛᱟᱨᱟ ᱧᱚᱜᱚᱜ ᱟᱹᱧ ᱭᱟ᱾ ᱚ ᱦᱚ, ᱢᱟᱞ ᱴᱷᱮᱱᱮᱢ ᱧᱮᱯᱮᱞ ᱛᱟᱨᱟᱜᱼᱟ ᱵᱟ? ᱦᱳᱭ᱾ ᱭᱟ, ᱵᱟᱝᱟ, ᱵᱟᱝᱟ᱾ ᱧᱮᱯᱮᱞ ᱫᱚ ᱵᱟᱝᱟ, ᱟᱞᱟᱝ ᱫᱚ ᱧᱮᱯᱮᱞᱚᱜ ᱞᱟᱝ ᱩᱰᱩᱠ ᱦᱮᱡ ᱟᱠᱟᱱ ᱛᱮ᱾ ᱭᱟ, ᱟᱞᱟᱝ ᱢᱟ ᱧᱩᱧᱩ ᱞᱟᱝ ᱪᱟᱞᱟᱜ ᱠᱟᱱ ᱫᱚ᱾ ᱪᱚ, ᱯᱨᱚᱛᱷᱚᱢ ᱞᱟᱝ ᱧᱩ ᱟᱹᱜᱩᱭ ᱞᱮᱜᱮ ᱪᱚ, ᱤᱱᱟᱹ ᱯᱚᱨᱮ ᱡᱟᱦᱟᱱᱟᱜ ᱪᱤᱠᱟᱹ ᱦᱩᱭᱩᱜᱼᱟ᱾ ᱧᱩ, ᱧᱩ, ᱧᱩ᱾ ᱫᱤᱱ ᱥᱟᱨᱟ ᱜᱮ ᱧᱩᱭᱟᱢ ᱥᱮ? ᱧᱩ ᱞᱟᱹᱜᱤᱫ ᱮᱢ ᱜᱩᱡᱩᱜ ᱠᱟᱱᱟ ᱥᱮ? ᱧᱩ ᱞᱟᱹᱜᱤᱫ ᱤᱧ ᱜᱩᱡᱩᱜ ᱠᱟᱱᱟ, ᱟᱫᱚ ᱵᱟᱹᱧ ᱜᱩᱡᱩᱜᱼᱟ ᱵᱟ᱾ ᱥᱟᱞᱟ, ᱩᱱᱟᱹᱜ ᱜᱩᱡᱩᱜ ᱵᱟᱧᱪᱟᱣ ᱤᱧ ᱯᱟᱱᱛᱮᱭᱟᱜ ᱢᱮᱭᱟ, ᱦᱟᱱᱟ ᱤᱡ ᱠᱚᱨᱮᱧ ᱠᱟᱰᱟᱭᱮᱱᱟ, 500 ᱴᱟᱠᱟ ᱧᱟᱢᱟᱜ ᱢᱮᱭᱟ᱾ ᱟᱫᱚ ᱱᱤᱛᱚᱜ ᱧᱩᱧᱩ ᱵᱮᱲᱟ ᱛᱮᱠᱷᱟᱱ ᱢᱟᱭᱟ ᱪᱮᱫ ᱦᱚᱸ ᱵᱟᱢ ᱞᱟᱹᱭ ᱫᱚ᱾ ᱭᱟ, ᱦᱳᱭ, ᱭᱟ, ᱠᱟᱛᱷᱟ ᱪᱮᱫ ᱪᱤᱠᱟᱹᱭᱮᱱᱟ ᱢᱟᱥᱮ? ᱭᱟ, ᱱᱚᱰᱮ ᱢᱟᱲᱟᱝ ᱧᱮᱯᱮᱞ ᱛᱟᱨᱟ ᱧᱚᱜ ᱞᱮᱱ ᱜᱮᱞᱟᱝ ᱤᱧ ᱢᱟ ᱥᱟᱞᱟᱜ᱾ ᱢᱟᱞ ᱛᱟᱢ ᱥᱟᱞᱟᱜ? ᱦᱳᱭ, ᱤᱱᱟᱹ ᱯᱚᱨᱮ ᱱᱟᱦᱟᱜ ᱞᱟᱝ ᱪᱟᱞᱟᱜᱼᱟ ᱱᱟᱦᱟᱜ ᱠᱟᱣᱩᱱᱴᱟᱨ ᱫᱚ, ᱵᱟᱲᱟᱭ ᱠᱮᱜᱼᱟᱢ, ᱠᱤᱨᱤᱧ ᱟᱢᱟᱹᱧ ᱱᱟᱦᱟᱜ᱾ ᱭᱟ, ᱮᱲᱮ ᱫᱚ ᱵᱟᱹᱧ ᱮᱲᱮᱭᱮᱫ ᱢᱮᱭᱟ, ᱥᱟᱹᱨᱤ ᱠᱟᱛᱷᱟᱧ ᱞᱟᱹᱭᱟᱢ ᱠᱟᱱᱟ, ᱵᱟᱲᱟᱭ ᱠᱮᱜᱼᱟᱢ᱾ ᱤᱧ ᱪᱮᱛᱟᱱ ᱨᱮ ᱵᱷᱚᱨᱥᱟ ᱫᱚᱦᱚᱭ ᱢᱮ, ᱪᱮᱫᱟᱜ ᱥᱮ 500 ᱴᱟᱠᱟ ᱧᱟᱢ ᱟᱠᱟᱫ ᱟᱢ, ᱵᱟᱲᱟᱭ ᱠᱮᱜᱼᱟᱢ, ᱤᱧ ᱠᱤᱨᱤᱧᱟᱢ ᱜᱮ ᱛᱟᱞᱟᱝ᱾ ᱚᱱᱟᱛᱤᱧ ᱞᱟᱹᱭᱮᱜᱼᱟ, ᱫᱮᱞᱟ ᱦᱤᱡᱩᱜ ᱛᱟᱞᱟᱝ ᱢᱮ, ᱫᱮᱞᱟ ᱦᱤᱡᱩᱜ ᱛᱟᱞᱟᱝ ᱢᱮ᱾ ᱫᱮᱞᱟ ᱦᱤᱡᱩᱜ᱾ ᱮ ᱨᱩᱭᱠᱟᱹ᱾ ᱦᱚᱸ᱾ ᱪᱮᱫ ᱤᱧ ᱞᱟᱹᱭᱮᱜᱼᱟ ᱢᱟᱥᱮ ᱦᱳᱭ? ᱦᱚᱸ᱾ ᱭᱟ, ᱟᱨ ᱵᱟᱝᱠᱷᱟᱱ ᱫᱚ ᱧᱩ ᱯᱟᱹᱦᱤᱞ ᱟᱞᱟᱝ᱾ ᱥᱟᱹᱨᱤ ᱠᱟᱛᱷᱟᱧ ᱞᱟᱹᱭᱮᱜᱼᱟ, ᱢᱚᱱᱮ ᱫᱚ ᱦᱟᱸᱰᱮ ᱥᱮᱴᱮᱨ ᱩᱛᱟᱹᱨ ᱮᱱᱟ ᱭᱟ᱾ ᱠᱟᱣᱩᱱᱴᱟᱨ ᱥᱮᱱ ᱥᱮᱴᱮᱨ ᱩᱛᱟᱹᱨ ᱟᱠᱟᱱᱟ᱾ ᱠᱟᱣᱩᱱᱴᱟᱨ ᱴᱷᱮᱱ ᱞᱟᱝ ᱥᱮᱴᱮᱨ ᱩᱛᱟᱹᱨ ᱟᱠᱟᱱᱟ᱾ ᱭᱟ, ᱦᱳᱭ, ᱧᱩ ᱠᱷᱟᱱ ᱞᱟᱝ ᱧᱩ ᱞᱟ᱾ ᱱᱚᱰᱮ ᱢᱟᱲᱟᱝ ᱧᱟᱯᱟᱢ ᱛᱟᱨᱟ ᱞᱮᱱ ᱜᱮᱞᱟᱝ᱾ ᱭᱟ, ᱪᱮᱫᱟᱜ ᱥᱮ, ᱭᱟ, ᱦᱮᱱᱟᱨᱤᱧ ᱞᱟᱹᱭ ᱠᱟᱣᱫᱮᱭᱟ ᱧᱟᱯᱟᱢ ᱠᱟᱛᱷᱟ ᱫᱚ᱾ ᱚᱱᱟ ᱯᱩᱭᱥᱟᱹ ᱠᱷᱟᱹᱛᱤᱨ ᱜᱤᱧ ᱞᱮᱴ ᱟᱠᱟᱱᱟ᱾ ᱯᱩᱭᱥᱟᱹ ᱠᱷᱟᱹᱛᱤᱨ ᱜᱮᱢ ᱞᱮᱴ ᱟᱠᱟᱱᱟ ᱵᱟ? ᱦᱳᱭ, ᱚᱱᱟ ᱠᱷᱟᱹᱛᱤᱨ ᱤᱧ ᱞᱟᱹᱭᱟ, ᱫᱮᱞᱟ, ᱫᱮᱞᱟ, ᱟᱢ ᱦᱤᱡᱩᱜ ᱛᱟᱞᱟᱝ ᱢᱮᱥᱮ᱾ ᱧᱩ ᱫᱚ ᱦᱟᱸᱜ ᱯᱩᱨᱟᱹ ᱧᱩ ᱦᱚᱪᱚ ᱢᱮᱭᱟ᱾ 200 ᱫᱚ ᱪᱮᱫ, ᱟᱨ 300 ᱜᱟᱱ ᱨᱮᱱᱟᱜ ᱤᱧ ᱠᱤᱨᱤᱧ ᱟᱢᱟ᱾ 300 ᱜᱟᱱ ᱨᱮᱱᱟᱜ ᱵᱟ? ᱦᱳᱭ, ᱟᱢ ᱫᱮᱞᱟ ᱦᱤᱡᱩᱜ ᱛᱟᱞᱟᱝ᱾ ᱮ ᱯᱤᱝᱠᱤ, ᱦᱳᱭ, ᱟᱞᱚᱢ ᱞᱟᱹᱭᱟ, ᱤᱧᱤᱧ ᱴᱷᱤᱠᱟᱹ ᱫᱟᱲᱮᱭᱟᱜ ᱠᱟᱱᱟ ᱪᱮᱫ ᱠᱟᱛᱷᱟᱢ ᱞᱟᱹᱭᱟ᱾ ᱱᱟᱥᱮᱱᱟᱜ ᱠᱟᱹᱴᱤᱡ ᱞᱤᱧ ᱞᱮᱴ ᱧᱚᱜ ᱮᱱᱟ ᱛᱚ᱾ ᱵᱟᱰᱟᱭ ᱠᱟᱜ ᱜᱮᱭᱟᱢ ᱛᱟᱦᱞᱮ? ᱭᱟ, ᱦᱳᱭ, ᱵᱟᱰᱟᱭ ᱠᱟᱜ ᱜᱤᱭᱟᱹᱧ, ᱟᱫᱚ ᱠᱟᱹᱴᱤᱡ ᱪᱩᱞᱩᱝ, ᱟᱫᱚ ᱤᱧ ᱦᱚᱸ ᱞᱚᱜᱚᱱ ᱵᱟᱹᱧ ᱧᱟᱢ ᱫᱟᱲᱮᱭᱟᱜ ᱠᱟᱱ ᱛᱟᱦᱮᱸᱫ ᱥᱮ, ᱟᱫᱚ ᱚᱱᱟ ᱠᱷᱟᱹᱛᱤᱨ ᱜᱮ ᱠᱟᱹᱴᱤᱡ ᱤᱧ ᱞᱮᱴ ᱧᱚᱜ ᱮᱱᱟ, ᱵᱟᱰᱟᱭ ᱠᱮᱭᱟᱢ᱾ ᱟᱨ ᱵᱟᱠᱷᱟᱱ ᱫᱚ ᱦᱮᱱᱟᱝ ᱨᱮᱜᱮ ᱦᱤᱡᱩᱜ ᱦᱚᱲ᱾ ᱵᱟᱲᱟᱭ ᱠᱮᱜᱼᱟᱢ? ᱟᱞᱚᱢ ᱟᱹᱲᱤᱥᱚᱜ ᱛᱟᱞᱟᱝᱟ, ᱦᱳᱭ᱾ ᱧᱮᱞ ᱢᱮ, ᱫᱩᱞᱟᱹᱲ ᱟᱠᱟᱫ ᱞᱟᱝ ᱢᱮᱱᱟ, ᱤᱱᱠᱟᱹ ᱛᱟᱺᱜᱤ ᱛᱟᱯᱟᱺᱜᱤ ᱫᱚ ᱦᱩᱭᱩᱜ ᱜᱮᱭᱟ᱾ ᱦᱳᱭ, ᱦᱳᱭ, ᱵᱟᱹᱧ ᱟᱹᱲᱤᱥᱚᱜ ᱠᱟᱱᱟ᱾ ᱦᱳᱭ, ᱟᱞᱚᱢ ᱟᱹᱲᱤᱥᱚᱜ ᱛᱟᱞᱟᱝᱟ᱾ ᱮ ᱯᱤᱝᱠᱤ, ᱪᱮᱫ ᱤᱧ ᱞᱟᱹᱭᱮᱜᱼᱟ ᱢᱟᱥᱮ? ᱟᱫᱚ ᱱᱚᱰᱮ ᱫᱚ ᱱᱩᱠᱤᱱ ᱢᱮᱱᱟᱜ ᱟᱠᱟᱫ ᱠᱤᱱᱟ, ᱫᱮᱞᱟ ᱠᱟᱹᱴᱤᱡ ᱞᱟᱝ ᱥᱟᱭᱤᱰ ᱧᱚᱜ ᱞᱮᱱ ᱜᱮ᱾ ᱦᱳᱭ, ᱛᱚᱵᱮ ᱪᱚᱞᱚ᱾ ᱦᱳᱭ, ᱫᱮᱞᱟ, ᱫᱮᱞᱟ, ᱦᱤᱡᱩᱜ ᱠᱟᱱᱟ᱾ ᱮᱱᱟ ᱢᱟᱱᱟ, ᱱᱩᱭ ᱠᱚᱲᱟ ᱫᱚ ᱪᱮᱫ ᱞᱮᱠᱟᱱᱤᱡ ᱠᱟᱱᱟ? ᱮᱱᱟ ᱵᱷᱟᱣ ᱜᱮ ᱱᱟ ᱵᱟᱭ ᱮᱢᱟᱜ ᱫᱤᱧ ᱫᱚ᱾ ᱦᱟᱯᱮ ᱥᱮ, ᱟᱡ ᱢᱟᱲᱟᱝ ᱥᱮᱱᱤᱧ ᱪᱟᱞᱟᱣ ᱞᱮᱱ ᱜᱮ, ᱯᱟᱞᱮᱱ ᱮᱱᱟ ᱮᱢᱟᱹᱧᱟ᱾ माल पिएंगे हम तो माल पिएंगे, मंगनी बरभाती में माल पिएंगे, माल पिएंगे हम तो माल पिएंगे, माल संगे चखना और बीड़ी पिएंगे। ᱦᱮᱱᱟ, ᱱᱩᱭ ᱠᱚᱲᱟ ᱫᱚ ᱚᱠᱟ ᱞᱮᱠᱟᱱᱤᱡ ᱠᱟᱱᱟ? ᱚᱱᱟ ᱠᱩᱲᱤ ᱥᱟᱞᱟᱜ ᱨᱚᱯᱚᱲ ᱞᱟᱹᱜᱤᱫ ᱢᱚᱱᱮ ᱫᱚ ᱢᱮᱱᱟᱜ ᱛᱟᱭᱟ ᱥᱮ ᱵᱟᱹᱱᱩᱜ ᱛᱟᱭᱟ? ᱮᱱᱟ ᱤᱧ ᱱᱚᱰᱮᱧ ᱛᱤᱸᱜᱩ ᱟᱠᱟᱱᱟ, ᱱᱩᱱ ᱪᱚᱨᱚᱠ ᱠᱩᱲᱤ, ᱟᱡ ᱫᱷᱟᱨᱮ ᱫᱷᱟᱨᱮ ᱛᱤᱧ ᱟᱹᱪᱩᱨ ᱵᱟᱲᱟᱜ ᱠᱟᱱ ᱨᱮᱦᱚᱸ, ᱮᱱᱟ ᱠᱚᱭᱚᱜ ᱦᱚᱸ ᱵᱟᱭ ᱠᱚᱭᱚᱜ ᱟᱹᱧ ᱠᱟᱱᱟ ᱟᱨ ᱨᱚᱲ ᱦᱚᱸ ᱵᱟᱭ ᱨᱚᱲᱮᱜᱼᱟ᱾ ᱪᱮᱫ ᱞᱮᱠᱟᱱ ᱠᱚᱲᱟ ᱠᱟᱱᱟᱭ ᱱᱟ? ᱦᱟᱯᱮ ᱥᱮ ᱤᱧ ᱜᱤᱧ ᱠᱩᱞᱤ ᱵᱩᱡᱷᱟᱹᱣ ᱞᱮᱜᱮ, ᱤᱧ ᱥᱟᱞᱟᱜ ᱮ ᱨᱚᱲᱟ ᱥᱮ ᱵᱟᱭ ᱨᱚᱲᱟ᱾ ᱮ ᱯᱮᱲᱟ ᱫᱟᱫᱟ᱾ ᱤᱧ ᱢᱤᱫᱴᱟᱝ ᱠᱟᱛᱷᱟᱧ ᱞᱟᱹᱭ ᱟᱵᱤᱱ ᱠᱟᱱᱟ, ᱟᱸᱡᱚᱢ ᱵᱤᱱ ᱥᱮ᱾ ᱟᱹᱞᱤᱧ ᱥᱟᱞᱟᱜ ᱫᱚ ᱪᱮᱫ ᱵᱟᱭ ᱨᱚᱯᱚᱲᱚᱜ ᱥᱟᱱᱟᱭᱮᱫ ᱵᱤᱱᱟ ᱥᱮ? Oh no! No, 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 no. ᱮ ᱯᱮᱲᱟ ᱫᱟᱫᱟ, ᱟᱸᱡᱚᱢ ᱞᱮᱵᱤᱱ ᱥᱮ᱾ ᱮᱱᱟ ᱢᱟ, ᱱᱩᱭ ᱠᱚᱲᱟ ᱫᱚ ᱪᱮᱫ ᱞᱮᱠᱟᱱᱤᱡ ᱠᱟᱱᱟᱭ ᱞᱟᱹᱭ ᱢᱮ ᱢᱟᱥᱮ? ᱱᱚᱰᱮ ᱩᱱᱟᱹᱜ ᱨᱚᱲ ᱞᱟᱸᱜᱟᱭᱮᱱᱟ, ᱨᱚᱲ ᱜᱮ ᱵᱟᱭ ᱨᱚᱲᱟᱫ ᱫᱤᱧᱟ᱾ ᱚᱠᱟ ᱛᱮ ᱱᱟᱭ ᱪᱟᱞᱟᱣᱮᱱᱟ? ᱦᱟᱯᱮᱧ ᱯᱟᱸᱡᱟ ᱤᱫᱤ ᱞᱮᱜᱮ᱾ ᱮ ᱯᱤᱝᱠᱤ ᱢᱟ, ᱟᱫᱚ ᱪᱮᱫ ᱱᱟᱦᱟᱜ ᱚᱱᱠᱟ ᱫᱚᱢ ᱛᱤᱸᱜᱩᱭᱮᱱᱟ ᱞᱟᱹᱭ ᱢᱮᱥᱮ? ᱦᱮᱸ? ᱪᱮᱫ ᱟᱹᱲᱤᱥᱚᱜ ᱠᱟᱱᱟᱢ ᱥᱮ ᱵᱟᱝ? ᱵᱟᱝᱟ ᱟᱹᱲᱤᱥ ᱫᱚ᱾ ᱚ, ᱵᱟᱢ ᱟᱹᱲᱤᱥᱚᱜ ᱠᱟᱱᱟ ᱵᱟ? ᱦᱳᱭ, ᱡᱩᱫᱤ ᱵᱟᱢ ᱟᱹᱲᱤᱥᱚᱜ ᱠᱟᱱᱟ, ᱵᱟᱠᱷᱟᱱ ᱢᱟ ᱟᱫᱚᱧ ᱨᱮᱰᱤ ᱠᱮᱫ ᱫᱚ᱾ ᱫᱮᱞᱟ ᱞᱚᱜᱚᱱ ᱞᱮᱱ ᱜᱮ᱾ ᱫᱮᱞᱟ, ᱫᱮᱞᱟ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱫᱮᱞᱟ, ᱫᱮᱞᱟ᱾ ᱵᱟᱭ ᱪᱩᱨᱠᱟᱹ, ᱪᱩᱨᱠᱟᱹ, ᱵᱮᱨᱮᱫ ᱞᱮᱱ ᱢᱮᱥᱮ, ᱵᱮᱨᱮᱫ ᱞᱮᱱ ᱢᱮ᱾ ᱦᱮᱸ ᱛᱮᱭᱟ, ᱟᱢ ᱫᱚ ᱞᱟᱡᱟ ᱥᱚᱨᱚᱢ ᱴᱤᱡ ᱵᱟᱢ ᱵᱩᱡᱷᱟᱹᱣᱮᱜᱼᱟ? ᱱᱚᱰᱮᱢ ᱦᱮᱡ ᱟᱠᱟᱱᱟ, ᱱᱚᱰᱮ ᱫᱚ ᱚᱠᱟᱛᱮᱢ ᱫᱟᱹᱲ ᱦᱮᱡ ᱟᱠᱟᱱᱟ? ᱚᱠᱟᱛᱤᱧ ᱫᱟᱹᱲ ᱦᱮᱡ ᱟᱠᱟᱱᱟ? ᱥᱟᱞᱟ ᱟᱨᱦᱚᱸ ᱤᱧᱮᱢ ᱠᱩᱞᱤᱧ ᱠᱟᱱᱟ᱾ ᱴᱷᱤᱠ ᱜᱮᱭᱟ, ᱛᱚᱵᱮᱧ ᱞᱟᱹᱭᱟᱢ ᱠᱟᱱᱟ᱾ ᱭᱟ, ᱪᱟᱞᱟᱜ ᱫᱚᱞᱟᱝ ᱪᱚᱞᱚ ᱞᱟᱝ᱾ ᱪᱟᱞᱟᱜ ᱟᱞᱟᱝ᱾ ᱭᱟ, ᱟᱸᱡᱚᱢ ᱢᱮ, ᱪᱟᱞᱟᱣ ᱠᱷᱟᱱ ᱞᱟᱝ ᱪᱟᱞᱟᱜᱼᱟ ᱦᱟᱸᱜ, ᱱᱤᱛᱚᱜ ᱫᱚ ᱪᱮᱫ ᱦᱚᱸ ᱟᱹᱣᱨᱤ ᱪᱤᱠᱟᱹᱜ ᱫᱚ᱾ ᱪᱮᱫ ᱦᱚᱸ ᱟᱹᱣᱨᱤ ᱪᱤᱠᱟᱹᱜ ᱫᱚ? ᱥᱟᱞᱟ, ᱟᱢ ᱦᱮᱱᱟᱝ ᱪᱮᱫ ᱮᱢ ᱞᱟᱹᱭ ᱠᱮᱜᱼᱟ? ᱱᱚᱰᱮ ᱦᱤᱡᱩᱜ ᱡᱚᱠᱷᱟᱡ ᱪᱮᱫ ᱮᱢ ᱞᱟᱹᱭ ᱠᱮᱜᱼᱟ? ᱟᱢᱮᱢ ᱞᱟᱹᱭ ᱠᱮᱜᱼᱟ, "ᱪᱟᱞᱟᱣ ᱠᱷᱟᱱ ᱞᱟᱝ ᱪᱟᱞᱟᱜᱼᱟ, ᱛᱟᱞᱟ ᱜᱷᱚᱱᱴᱟ ᱛᱟᱺᱜᱤ ᱢᱮ, ᱤᱱᱟᱹ ᱯᱚᱨᱮ ᱞᱟᱝ ᱪᱟᱞᱟᱜᱼᱟ᱾" ᱟᱢ ᱚᱱᱟ ᱛᱟᱞᱟ ᱜᱷᱚᱱᱴᱟ ᱛᱟᱺᱜᱤᱢ ᱞᱟᱹᱭᱟᱫᱤᱧ ᱛᱮ, ᱛᱟᱞᱟ ᱜᱷᱚᱱᱴᱟ ᱞᱟᱹᱜᱤᱫ ᱜᱮ ᱢᱚᱱᱮᱧ ᱠᱮᱴᱮᱡ ᱦᱟᱛᱟᱲ ᱞᱮᱫ ᱛᱤᱧᱟ᱾ ᱱᱤᱛᱚᱜ ᱢᱟ 1 ᱜᱷᱚᱱᱴᱟ ᱦᱩᱭᱮᱱ ᱜᱮᱭᱟ, ᱚᱱᱟ ᱠᱮᱴᱮᱡ ᱢᱚᱱᱮ ᱞᱟᱹᱵᱤᱫ ᱮᱱ ᱛᱤᱧᱟ᱾ ᱮ, ᱞᱟᱹᱵᱤᱫ ᱠᱟᱱ ᱛᱟᱢᱟ ᱵᱟᱝ, ᱴᱷᱤᱠ ᱜᱮᱭᱟ᱾ ᱟᱸᱡᱚᱢ, ᱪᱮᱫ ᱦᱚᱸ ᱟᱹᱣᱨᱤ ᱪᱤᱠᱟᱹᱜᱼᱟ, ᱵᱟᱲᱟᱭ ᱠᱮᱜᱼᱟᱢ, ᱱᱟᱥᱮᱱᱟᱜ ᱫᱩᱠ ᱥᱩᱠ ᱠᱟᱹᱴᱤᱡ ᱞᱤᱧ ᱨᱚᱯᱚᱲ ᱵᱟᱲᱟ ᱧᱚᱜ ᱞᱮᱱ ᱜᱮ, ᱠᱟᱹᱴᱤᱡ ᱫᱩᱞᱟᱹᱲ ᱵᱟᱲᱟ ᱧᱚᱜ ᱞᱮᱜᱮ ᱞᱤᱧ᱾ ᱟᱢ ᱠᱷᱟᱹᱞᱤ ᱪᱟᱞᱟᱜ ᱞᱟᱹᱜᱤᱫ ᱢᱮ ᱞᱚᱜᱚᱱ, ᱪᱟᱞᱟᱣ ᱠᱷᱟᱱ ᱞᱟᱝ ᱪᱟᱞᱟᱜᱼᱟ, ᱟᱞᱚᱢ ᱪᱤᱱᱛᱟᱹᱭ ᱛᱟᱞᱟᱝ ᱠᱟᱹᱴᱤᱡ, ᱟᱨ ᱱᱟᱥᱮᱱᱟᱜ ᱫᱷᱳᱨᱡᱚ ᱫᱷᱚᱨᱟᱣ ᱛᱟᱢ ᱢᱮ, ᱟᱞᱚᱢ ᱪᱤᱱᱛᱟᱹᱭ ᱛᱟᱞᱟᱝ ᱵᱟᱲᱟ᱾ ᱵᱟᱹᱧ ᱪᱤᱱᱛᱟᱹᱭᱟ, ᱭᱟ, ᱪᱟᱞᱟᱜ ᱟᱞᱟᱝ, ᱠᱟᱛᱷᱟ ᱪᱮᱫᱟᱜ ᱵᱟᱢ ᱵᱩᱡᱷᱟᱹᱣᱮᱜᱼᱟ? ᱦᱟᱱᱛᱮ ᱦᱩᱭᱩᱜ ᱠᱟᱱ ᱫᱚ ᱴᱟᱭᱤᱢ᱾ ᱚ ᱦᱚᱸᱧ ᱴᱷᱤᱠᱟᱹ ᱠᱮᱜᱼᱟ, ᱦᱟᱸᱰᱮ ᱟᱨᱦᱚᱸ ᱧᱟᱯᱟᱢᱚᱜ ᱵᱤᱱ ᱪᱟᱞᱟᱜ ᱫᱚ ᱵᱟᱝ, ᱴᱟᱭᱤᱢ ᱦᱩᱭᱩᱜ ᱠᱟᱱ ᱛᱟᱹᱵᱤᱱᱟ᱾ ᱭᱟ, ᱵᱟᱝᱟ, ᱧᱟᱯᱟᱢ ᱠᱟᱛᱷᱟ ᱫᱚ ᱵᱟᱝ, ᱚᱠᱚᱭ ᱞᱟᱹᱭ ᱠᱮᱜᱼᱟ ᱧᱟᱯᱟᱢ ᱫᱚ? ᱪᱮᱫ ᱟᱫᱚ ᱪᱮᱫ ᱠᱷᱟᱹᱛᱤᱨ ᱞᱟᱹᱭᱟᱢ ᱠᱟᱱᱟ ᱴᱟᱭᱤᱢ ᱦᱩᱭᱩᱜ ᱠᱟᱱᱟ? ᱭᱟ, ᱢᱟᱱᱮ ᱠᱟᱛᱷᱟ ᱫᱚ ᱱᱚᱰᱮ ᱱᱚᱝᱠᱟ᱾ ᱭᱟ, ᱞᱟᱹᱭᱟᱭ ᱢᱮᱥᱮ ᱪᱮᱫ ᱱᱚᱰᱮ ᱦᱟᱸᱰᱮ ᱭᱟ᱾ ᱭᱟ, ᱟᱯᱮ ᱞᱟᱹᱭᱟᱭ ᱠᱷᱟᱱ ᱞᱟᱹᱭᱟᱭ, ᱟᱢ ᱪᱮᱫ ᱚᱱᱠᱟᱜ ᱠᱟᱱᱟᱢ? ᱟᱢ ᱡᱟᱦᱟᱸ ᱞᱮᱠᱟᱢ ᱵᱷᱟᱹᱵᱤᱭᱮᱜᱼᱟ ᱥᱮ, ᱵᱟᱲᱟᱭ ᱠᱮᱜᱼᱟᱢ ᱯᱤᱝᱠᱤ᱾ ᱭᱟ, ᱚᱱᱠᱟ ᱠᱟᱛᱷᱟ ᱫᱚ ᱵᱟᱝᱟ, ᱧᱮᱞ ᱢᱮ, ᱟᱢ ᱪᱷᱟᱲᱟ ᱠᱟᱛᱮ ᱟᱨᱦᱚᱸ ᱮᱴᱟᱜ ᱴᱷᱮᱱ ᱫᱚ ᱪᱤᱠᱟᱹᱧ ᱧᱟᱯᱟᱢᱚᱜᱼᱟ, ᱞᱟᱹᱭ ᱢᱮᱥᱮ? ᱟᱫᱚ ᱴᱟᱭᱤᱢ ᱦᱩᱭᱩᱜ ᱮᱢ ᱞᱟᱹᱭᱮᱫ ᱫᱚ᱾ ᱚ, ᱵᱟᱲᱟᱭ ᱠᱟᱜ ᱟᱹᱧ, ᱱᱚᱰᱮ ᱤᱧ ᱴᱷᱮᱱ ᱴᱟᱭᱤᱢ ᱠᱟᱹᱡ ᱮᱢ ᱮᱢ ᱟᱠᱟᱫ, ᱛᱟᱨᱯᱚᱨᱮ ᱟᱨ ᱢᱤᱫ ᱦᱚᱲ ᱴᱷᱮᱱ ᱴᱟᱭᱤᱢ ᱮᱢ ᱤᱫᱤ ᱞᱟᱹᱜᱤᱫ ᱵᱟᱝ? ᱟᱢ ᱢᱟ ᱵᱟᱢ ᱵᱩᱡᱷᱟᱹᱣ ᱫᱟᱲᱮᱭᱟᱜ ᱠᱟᱱ ᱫᱚ ᱤᱧᱟᱹᱜ ᱠᱟᱛᱷᱟ ᱜᱮ, ᱢᱟᱱᱮ, ᱞᱟᱹᱭ᱾ ᱭᱟ, ᱞᱟᱹᱭᱟᱭ ᱢᱮ ᱟᱨ ᱪᱚᱞᱚ ᱞᱟᱝ ᱞᱚᱜᱚᱱ, ᱱᱤᱛ ᱫᱚ ᱱᱟᱹᱨᱲᱤ ᱠᱚ ᱨᱚᱦᱚᱲ ᱪᱟᱵᱟᱭᱮᱱ ᱛᱤᱧᱟ᱾ ᱱᱟᱹᱨᱲᱤ ᱠᱚ ᱨᱚᱦᱚᱲᱮᱱ ᱛᱟᱢᱟ᱾ ᱢᱟᱱᱮ, ᱠᱟᱛᱷᱟ ᱪᱮᱫ ᱪᱤᱠᱟᱹ ᱠᱟᱱᱟ ᱢᱟᱥᱮ? ᱦᱳᱭ᱾ ᱪᱮᱫ? ᱢᱟᱱᱮ, ᱠᱩᱲᱤ ᱴᱷᱮᱱ ᱧᱟᱯᱟᱢᱚᱜ ᱠᱟᱛᱷᱟ ᱫᱚ ᱵᱟᱝᱟ᱾ ᱟᱫᱚ? ᱱᱩᱭ ᱪᱩᱨᱠᱟᱹ᱾ ᱟᱫᱚ ᱦᱮᱱᱟᱝ 500 ᱴᱟᱠᱟ ᱯᱩᱭᱥᱟᱹᱧ ᱟᱫ ᱞᱮᱫ ᱛᱟᱦᱮᱸᱱ᱾ ᱟᱫᱚ ᱚᱱᱟ 500 ᱴᱟᱠᱟ ᱯᱩᱭᱥᱟᱹ ᱜᱮ ᱯᱟᱱᱛᱮ ᱧᱟᱢ ᱠᱟᱣᱫᱤᱧᱟᱭ ᱥᱮ᱾ ᱟᱫᱚ ᱱᱚᱰᱮ ᱠᱷᱚᱱ ᱨᱩᱣᱟᱹᱲ ᱠᱟᱛᱮ ᱠᱟᱹᱴᱤᱡ ᱯᱟᱹᱣᱨᱟᱹ ᱱᱟᱜ ᱤᱧ ᱠᱤᱨᱤᱧ ᱧᱚᱜ ᱟᱭᱟ᱾ ᱦᱳᱭ, ᱚᱱᱟᱜᱮ ᱯᱟᱹᱣᱨᱟᱹ ᱧᱩ ᱞᱤᱧ ᱪᱟᱞᱟᱜ ᱞᱟᱹᱜᱤᱫ ᱞᱤᱧ ᱞᱚᱜᱚᱱᱚᱜ ᱠᱟᱱᱟ᱾ ᱟᱹᱞᱤᱧ ᱞᱤᱧ ᱪᱟᱞᱟᱜᱼᱟ᱾ ᱪᱮᱫ? ᱟᱹᱵᱤᱱ ᱦᱚᱸᱵᱤᱱ ᱧᱩᱭ ᱜᱮᱭᱟ? ᱦᱚᱸ, ᱧᱩᱭ ᱜᱮᱭᱟᱞᱤᱧ᱾ ᱟᱹᱰᱤ ᱡᱳᱨ ᱞᱤᱧ ᱧᱩᱭᱟ᱾ ᱟᱫᱚ ᱯᱟᱹᱣᱨᱟᱹ ᱧᱩ ᱵᱤᱱ ᱪᱟᱞᱟᱜ ᱞᱟᱹᱜᱤᱫ, ᱟᱫᱚ ᱢᱟᱲᱟᱝ ᱨᱮᱫᱚ ᱵᱟᱹᱵᱤᱱ ᱞᱟᱹᱭᱮᱜᱼᱟ, ᱱᱚᱰᱮ ᱫᱚ ᱪᱮᱫᱟᱜ ᱵᱚᱱ ᱵᱚᱞᱚ ᱠᱚᱜᱼᱟ ᱦᱩᱱᱟᱹᱝ? ᱰᱟᱦᱟᱨ ᱰᱟᱦᱟᱨ ᱛᱮᱜᱮ ᱵᱚᱱ ᱪᱟᱞᱟᱣ ᱠᱚᱜᱼᱟ ᱦᱩᱱᱟᱹᱝ᱾ ᱵᱩᱡᱷᱟᱹᱣ ᱠᱮᱜᱼᱟ ᱵᱤᱱ? ᱯᱟᱹᱣᱨᱟᱹ ᱧᱩ ᱵᱤᱱ ᱧᱩᱭᱟᱵᱤᱱ᱾ ᱦᱮᱸ ᱛᱮ, ᱟᱹᱵᱤᱱ ᱫᱚ ᱢᱤᱫᱴᱤᱡ ᱠᱩᱲᱤ ᱦᱚᱯᱚᱱ ᱠᱟᱱᱟ ᱵᱤᱱ᱾ ᱠᱩᱲᱤ ᱦᱚᱯᱚᱱ ᱦᱩᱭ ᱠᱟᱛᱮ ᱨᱮᱦᱚᱸ ᱯᱟᱹᱣᱨᱟᱹ ᱵᱤᱱ ᱧᱩᱭᱟ ᱥᱮ ᱟᱨᱦᱚᱸ? ᱪᱮᱫ ᱠᱩᱲᱤ ᱦᱚᱯᱚᱱᱟᱜ ᱫᱚ ᱢᱚᱪᱟ ᱵᱟᱹᱪᱩᱜ ᱟᱹᱱᱤᱡ ᱥᱮ? ᱥᱮ ᱱᱟᱹᱨᱲᱤ ᱵᱟᱹᱪᱩᱜᱼᱟ? ᱵᱟᱠᱚ ᱧᱩᱭ ᱫᱚ? ᱵᱟᱝᱟ, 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 ᱚᱱᱠᱟ ᱠᱟᱛᱷᱟ ᱫᱚ ᱵᱟᱝᱟ, ᱤᱭᱟᱹ, ᱵᱟᱝ, ᱟᱹᱵᱤᱱ ᱞᱟᱹᱭ ᱦᱩᱭ ᱠᱟᱜ ᱵᱤᱱ ᱢᱟᱱᱮ, ᱟᱹᱞᱤᱧᱟᱜ ᱢᱚᱱᱮ ᱫᱚ ᱯᱩᱨᱟᱹ ᱧᱩ ᱥᱟᱱᱟ ᱢᱚᱱᱮ ᱫᱟᱹᱲ ᱠᱮᱫ ᱛᱟᱹᱞᱤᱧᱟ, ᱧᱩᱭ ᱜᱮᱭᱟᱞᱤᱧ᱾ ᱧᱩᱭ ᱜᱮᱭᱟᱵᱤᱱ? ᱵᱟᱝᱟ, ᱚᱱᱠᱟ ᱠᱚᱫᱚ ᱵᱟᱝ ᱦᱩᱭᱩᱜᱼᱟ᱾ ᱦᱮᱸ ᱛᱚ ᱯᱤᱝᱠᱤ, ᱟᱢ ᱦᱚᱸᱢ ᱧᱩᱭ ᱜᱮᱭᱟ ᱥᱮ ᱪᱮᱫ? ᱵᱟᱝᱟ᱾ ᱦᱳᱭ, ᱧᱩ ᱫᱚᱧ ᱧᱩᱭ ᱜᱮᱭᱟ ᱠᱟᱹᱴᱤᱡ ᱠᱟᱹᱴᱤᱡ᱾ ᱪᱚᱞᱚ ᱥᱮ, ᱪᱚᱞᱚ, ᱪᱚᱞᱚ, ᱚᱠᱟᱨᱮᱵᱤᱱ ᱠᱤᱨᱤᱧ ᱟᱹᱜᱩᱭ ᱫᱟ? ᱪᱚᱞᱚ ᱥᱮ, ᱧᱩᱭᱟᱵᱚᱱ ᱪᱚ᱾ ᱪᱚᱞᱚ ᱥᱮ᱾ ᱮ ᱛᱮᱭᱟ, ᱱᱩᱠᱤᱱ ᱴᱷᱮᱱ ᱫᱚ ᱪᱮᱫᱟᱜ ᱭᱟ ᱞᱟᱝ ᱞᱟᱹᱭ ᱠᱮᱜᱼᱟ ᱚᱱᱟ ᱧᱩ ᱠᱟᱛᱷᱟ ᱫᱚ? ᱟᱢ ᱠᱷᱟᱹᱛᱤᱨ ᱜᱮ ᱥᱮ, ᱟᱢ ᱜᱮ ᱠᱷᱟᱹᱞᱤ ᱞᱟᱹᱭᱟᱢ, "ᱪᱚᱞᱚ, ᱪᱚᱞᱚ, ᱪᱚᱞᱚ, ᱪᱚᱞᱚ᱾" ᱵᱟᱹᱠᱤᱱ ᱵᱟᱲᱟᱭ ᱧᱟᱢ ᱠᱮᱭᱟ ᱦᱚᱭᱛᱳ᱾ ᱭᱟ, ᱵᱟᱹᱧ ᱵᱟᱲᱟᱭ ᱞᱮᱫ ᱫᱚ ᱱᱩᱠᱤᱱ ᱫᱚᱠᱤᱱ ᱧᱩᱭᱟ ᱢᱮᱱᱛᱮ᱾ ᱮ ᱛᱮᱧᱟᱝ, ᱪᱚᱞᱚ ᱥᱮ ᱞᱚᱜᱚᱱ ᱯᱟᱹᱨᱣᱟᱹ ᱵᱟᱹᱴᱤ᱾ ᱪᱟᱞᱟᱜ ᱟᱵᱚᱱ᱾ ᱯᱟᱹᱨᱣᱟᱹ ᱵᱟᱹᱴᱤ, ᱯᱟᱹᱨᱣᱟᱹ ᱵᱟᱹᱴᱤ᱾ ᱵᱟᱝᱟ, ᱵᱟᱝᱟ, ᱵᱟᱝᱟ᱾ ᱡᱟᱦᱟᱱᱟᱜ ᱜᱮ ᱪᱤᱠᱟᱹᱭᱮᱱ, ᱟᱹᱞᱤᱧ ᱦᱚᱸ ᱯᱟᱹᱨᱣᱟᱹ ᱵᱟᱹᱞᱤᱧ ᱧᱩᱭᱟ, ᱥᱮ ᱟᱹᱵᱤᱱ ᱦᱚᱸ ᱟᱞᱚᱵᱤᱱ ᱧᱩᱭᱟ᱾ ᱵᱟᱞᱟᱝ ᱧᱩᱭᱟ? ᱭᱟ, ᱦᱳᱭ, ᱱᱩᱠᱤᱱ ᱥᱟᱢᱱᱟ ᱨᱮᱜᱮ ᱵᱟᱝᱟ ᱦᱟᱛᱟᱲ ᱢᱮ᱾ ᱟᱨ ᱱᱩᱠᱤᱱ ᱥᱟᱢᱱᱟ ᱨᱮ ᱦᱩᱭ ᱟᱢ ᱠᱷᱟᱱ ᱱᱩᱠᱤᱱ ᱜᱮ ᱪᱟᱞᱟᱜ ᱛᱚ ᱵᱟᱢ ᱴᱷᱤᱠᱟᱹ ᱫᱟᱲᱮᱭᱟᱜᱼᱟ᱾ ᱚ, ᱤᱧᱤᱧ ᱞᱟᱹᱭ ᱪᱚ ᱥᱟᱹᱨᱤ ᱜᱮ ᱵᱟᱝᱟ ᱩᱛᱟᱹᱨ ᱜᱮᱭᱟ᱾ ᱚ, ᱵᱟᱝᱟ, ᱛᱮ ᱵᱟᱹᱞᱤᱧ ᱧᱩᱭᱟ, ᱟᱹᱞᱤᱧ ᱫᱚ ᱯᱟᱹᱣᱨᱟᱹ ᱫᱚ ᱛᱮᱦᱮᱧ ᱫᱚ ᱵᱚᱱᱫ ᱟᱠᱟᱫ ᱞᱤᱧ᱾ ᱵᱟᱵᱚᱱ ᱧᱩᱭᱟ, ᱵᱟᱵᱚᱱ ᱧᱩᱭᱟ᱾ ᱵᱟᱵᱚᱱ ᱧᱩᱭᱟ? ᱚᱦᱚᱸ᱾ ᱦᱚᱸ, ᱧᱩᱭ ᱜᱮᱭᱟᱵᱚᱱ᱾ ᱧᱩᱭ ᱜᱮᱭᱟᱵᱚᱱ, ᱧᱩᱭ ᱜᱮᱭᱟᱵᱚᱱ, ᱵᱟᱵᱚᱱ ᱧᱩᱭᱟ, ᱧᱩᱭ ᱜᱮᱭᱟᱵᱚᱱ, ᱵᱟᱵᱚᱱ ᱧᱩᱭᱟ᱾ ᱢᱟᱥᱮ᱾ ᱤᱭᱟᱹ, ᱨᱩᱭᱠᱟᱹᱭᱟ᱾ ᱪᱮᱫ ᱤᱧ ᱞᱟᱹᱭᱮᱜᱼᱟ ᱢᱟᱥᱮ, ᱦᱳᱭ᱾ ᱱᱚᱛᱮ ᱦᱮᱡ ᱞᱮᱢ, ᱱᱚᱛᱮ ᱦᱮᱡ ᱞᱮᱢ᱾ ᱤᱧᱤᱧ ᱞᱟᱹᱭᱮᱜᱼᱟ, ᱦᱳᱭ᱾ ᱦᱮᱸ᱾ ᱱᱚᱰᱮ ᱡᱩᱫᱤᱢ ᱛᱟᱦᱮᱱᱟ ᱢᱮᱱᱠᱷᱟᱱ ᱫᱚ ᱱᱟᱜ ᱱᱤᱦᱟᱹᱛ ᱠᱤᱱ ᱠᱤᱨᱤᱧ ᱦᱚᱪᱚᱭ ᱢᱮᱭᱟ ᱟᱨ ᱯᱟᱹᱣᱨᱟᱹ ᱠᱤᱱ ᱧᱩᱭ ᱜᱮᱭᱟ᱾ ᱚᱱᱟᱛᱤᱧ ᱞᱟᱹᱭᱮᱜᱼᱟ, ᱡᱟᱦᱟᱸ ᱜᱮᱢ ᱨᱚᱯᱚᱲᱮᱱᱟᱢ, ᱞᱟᱸᱫᱟ ᱵᱟᱲᱟ ᱠᱮᱜᱼᱟᱢ, ᱛᱷᱩᱛᱤ ᱵᱟᱲᱟ ᱠᱮᱜᱼᱟᱢ᱾ ᱦᱮᱸ᱾ ᱟᱫᱚ ᱪᱚ, ᱟᱞᱟᱝ ᱞᱚᱜᱚᱱ ᱧᱚᱜ ᱱᱚᱰᱮ ᱠᱷᱚᱱ ᱞᱟᱝ ᱥᱟᱦᱟ ᱞᱮᱱ ᱜᱮ᱾ ᱥᱟᱦᱟᱜ ᱟᱞᱟᱝ? ᱦᱳᱭ, ᱚᱱᱟᱜᱮ ᱜᱟᱱᱚᱜᱼᱟ ᱤᱱᱟᱹ ᱠᱷᱟᱱ᱾ ᱪᱚᱞᱚ ᱵᱚᱱ ᱨᱚᱯᱚᱲ ᱜᱚᱴᱟᱭᱮᱱᱟ ᱵᱤᱱ ᱛᱚ? ᱦᱳᱭ, ᱦᱳᱭ, ᱨᱚᱯᱚᱲ ᱜᱚᱴᱟᱭᱮᱱᱟᱞᱤᱧ, ᱫᱩ ᱚᱲᱟᱜ ᱪᱟᱞᱟᱜ ᱵᱤᱱ ᱫᱩ᱾ ᱵᱟᱵᱚᱱ ᱧᱩᱭᱟ ᱛᱮᱦᱮᱧ ᱫᱚ᱾ ᱮ ᱯᱤᱝᱠᱤ, ᱠᱟᱛᱷᱟ ᱪᱮᱫ ᱪᱤᱠᱟᱹᱭᱮᱱᱟ ᱢᱟᱥᱮ? ᱪᱮᱫ? ᱤᱭᱟᱹ, ᱢᱟᱱᱮ ᱤᱧ ᱚᱲᱟᱜ ᱨᱮᱠᱚ ᱯᱷᱳᱱ ᱠᱟᱣᱫᱤᱧᱟ, ᱟᱨ ᱠᱟᱹᱴᱤᱡ ᱥᱟᱨᱚ ᱠᱟᱹᱴᱤᱡ ᱤᱫᱤ ᱧᱚᱜ ᱦᱩᱭᱩᱜᱼᱟ᱾ ᱦᱳᱭ᱾ ᱧᱮᱞ ᱢᱮ ᱛᱮᱧᱟ, ᱢᱤᱫᱴᱮᱡ ᱠᱟᱛᱷᱟᱧ ᱞᱟᱹᱭᱟᱢ ᱠᱟᱱᱟ, ᱛᱮᱦᱮᱧ ᱡᱩᱫᱤ ᱯᱟᱹᱨᱣᱟᱹ ᱵᱟᱢ ᱠᱤᱨᱤᱧᱟ ᱢᱮᱱᱠᱷᱟᱱ ᱤᱧ ᱫᱚ ᱤᱥᱤᱱᱟᱜ ᱵᱟᱹᱧ ᱨᱚᱯᱚᱲ ᱦᱚᱪᱚ ᱟᱢᱟ, ᱵᱩᱡᱷᱟᱹᱣ ᱠᱮᱜᱼᱟᱢ? ᱵᱟᱢ ᱨᱚᱯᱚᱲ ᱦᱚᱪᱚ ᱟᱹᱞᱤᱧᱟ? ᱟᱢ ᱫᱚ ᱯᱟᱹᱨᱣᱟᱹ ᱜᱮ ᱧᱩ ᱥᱟᱱᱟᱭᱮᱫ ᱢᱮᱭᱟ᱾ ᱟᱯᱮ ᱠᱩᱲᱤ ᱦᱚᱯᱚᱱ ᱱᱮᱛᱟᱨ ᱯᱟᱹᱨᱣᱟᱹ ᱯᱮ ᱧᱩᱭ ᱠᱷᱟᱹᱛᱤᱨ ᱦᱟᱱᱟ ᱵᱟᱡᱟᱨ ᱫᱷᱟᱨᱮ ᱥᱚᱲᱚᱠ ᱨᱮ ᱰᱤᱜᱽ ᱵᱟᱹᱡᱤ ᱟᱹᱪᱩᱨ ᱵᱟᱲᱟᱜ ᱠᱟᱱᱟ ᱯᱮ ᱯᱟᱨᱟ᱾ ᱦᱳᱭ, ᱟᱯᱮ ᱠᱩᱲᱤ ᱦᱚᱯᱚᱱ ᱦᱟᱺᱰᱤ ᱯᱟᱹᱣᱨᱟᱹ ᱯᱮ ᱧᱩᱭᱮᱫ ᱠᱷᱟᱹᱛᱤᱨ ᱟᱞᱮ ᱠᱚᱲᱟ ᱦᱚᱯᱚᱱ ᱫᱟᱬᱟᱱ ᱞᱮ ᱵᱚᱨᱚᱜ ᱠᱟᱱᱟ᱾ ᱟᱨ ᱩᱱᱫᱤᱱ ᱫᱚ ᱟᱞᱮ ᱦᱟᱺᱰᱤ ᱯᱟᱹᱣᱨᱟᱹ ᱞᱮ ᱧᱩᱭᱮᱫ ᱛᱟᱦᱮᱸᱫ, ᱟᱞᱮ ᱧᱮᱞᱛᱮ ᱟᱯᱮ ᱧᱩᱛ ᱧᱤᱫᱟᱹ ᱫᱟᱬᱟᱱ ᱯᱮ ᱵᱚᱨᱚᱜ ᱠᱟᱱ ᱛᱟᱦᱮᱸᱫ᱾ ᱱᱮᱛᱟᱨ ᱢᱟ ᱟᱯᱮ ᱦᱟᱺᱰᱤ ᱯᱟᱹᱣᱨᱟᱹ ᱧᱩ ᱛᱮ ᱡᱩᱜᱽ ᱢᱟᱯᱮ ᱵᱚᱫᱚᱞ ᱪᱟᱵᱟ ᱠᱮᱫ᱾ ᱚᱱᱟᱛᱤᱧ ᱞᱟᱹᱭᱮᱫᱼᱟ, ᱟᱹᱵᱤᱱ ᱫᱚ ᱢᱤᱫᱴᱤᱡ ᱠᱩᱲᱤ ᱦᱚᱯᱚᱱ ᱠᱟᱱᱟ ᱵᱤᱱ, ᱠᱩᱲᱤ ᱦᱚᱯᱚᱱ ᱞᱟᱹᱜᱤᱫ ᱫᱚ ᱦᱟᱺᱰᱤ ᱯᱟᱹᱣᱨᱟᱹ ᱧᱩ ᱫᱚ ᱵᱚᱱᱫ ᱜᱮᱭᱟ᱾